ᱡᱚᱦᱟᱨ ᱜᱮ ᱜᱟᱛᱮ ᱠᱚ, ᱪᱮᱫ ᱞᱮᱠᱟ? ᱱᱟᱯᱟᱭ ᱜᱮ ᱢᱮᱱᱟᱜ ᱯᱮ ᱛᱟᱵᱚᱱᱟ ᱛᱚ? ᱟᱞᱮ ᱦᱚᱸ ᱱᱟᱯᱟᱭ ᱜᱮ ᱦᱮᱱᱟᱜ ᱞᱮᱭᱟ᱾ ᱟᱨ ᱛᱮᱦᱮᱧ ᱤᱧ ᱥᱩᱢᱚᱛᱤ ᱦᱟᱸᱥᱫᱟ, ᱛᱮᱦᱮᱧ ᱦᱚᱸ ᱢᱤᱫᱴᱟᱝ ᱱᱟᱣᱟ ᱵᱷᱤᱰᱤᱭᱳ ᱠᱟᱛᱮ ᱟᱯᱮ ᱠᱚ ᱥᱟᱢᱟᱝ ᱨᱤᱧ ᱦᱮᱡ ᱥᱮᱴᱮᱨ ᱟᱠᱟᱱᱟ᱾ ᱱᱚᱣᱟ ᱡᱷᱮᱸᱴ ᱵᱚᱸᱜᱟ ᱨᱮ ᱪᱮᱫ ᱞᱮᱠᱟ ᱜᱚᱨᱚᱢ ᱠᱟᱱᱟ, ᱛᱤᱱᱟᱹᱜ ᱞᱚᱞᱚ ᱵᱩᱡᱷᱟᱹᱜ ᱠᱟᱱᱟ, ᱥᱟᱨᱟᱫᱤᱱ ᱦᱚᱲᱢᱚ ᱨᱮ ᱫᱟᱜ ᱫᱩᱞ ᱟᱠᱟᱫ ᱞᱮᱠᱟ ᱩᱫᱽᱜᱟᱹᱨ ᱫᱟᱜ ᱜᱮ ᱞᱤᱸᱡᱤᱜ ᱠᱟᱱᱟ, ᱩᱫᱽᱜᱟᱹᱨ ᱫᱟᱜ ᱫᱚ ᱵᱟᱝ ᱦᱟᱣᱮᱫᱚᱜ ᱠᱟᱱᱟ, ᱟᱨ ᱡᱤᱣᱤ ᱠᱚ ᱪᱮᱫ ᱞᱮᱠᱟ ᱟᱠᱟ ᱯᱟᱠᱟ ᱵᱩᱡᱷᱟᱹᱜ ᱠᱟᱱᱟ᱾ ᱟᱫᱚ ᱱᱚᱝᱠᱟᱱ ᱜᱚᱨᱚᱢ ᱨᱮᱫᱚ ᱨᱮᱭᱟᱲ ᱨᱮᱭᱟᱲᱟᱜ ᱥᱮ ᱵᱟᱥᱠᱮ ᱡᱤᱱᱤᱥ ᱠᱚ ᱡᱚᱢ ᱫᱚ ᱟᱹᱰᱤ ᱵᱮᱥ ᱵᱩᱡᱷᱟᱹᱜᱼᱟ᱾ ᱟᱫᱚ ᱵᱟᱥᱠᱮ ᱫᱟᱜ ᱢᱟᱹᱰᱤ ᱠᱚ ᱯᱮᱸᱭᱟᱡᱽ ᱥᱟᱞᱟᱜ ᱥᱮ ᱡᱚᱡᱚ ᱥᱤᱯᱤ ᱥᱟᱞᱟᱜ ᱡᱚᱢ ᱞᱮᱠᱷᱟᱱ ᱫᱚ ᱪᱮᱫ ᱞᱮᱠᱟ ᱵᱩᱡᱷᱟᱹᱣ ᱜᱚᱫᱚᱜᱼᱟ, ᱟᱹᱰᱤ ᱱᱟᱯᱟᱭ ᱜᱮ ᱵᱩᱡᱷᱟᱹᱜᱼᱟ ᱡᱤᱣᱤ ᱠᱚᱨᱮ᱾ ᱚᱱᱠᱟᱜᱮ ᱢᱤᱫᱴᱟᱝ ᱨᱮᱭᱟᱲ ᱨᱮᱭᱟᱲᱟᱜ ᱦᱚᱸ ᱡᱚᱢ ᱥᱟᱱᱟ ᱜᱮᱭᱟ, ᱥᱮ ᱨᱮᱭᱟᱲ ᱫᱟᱜ ᱦᱚᱸ ᱧᱩ ᱥᱟᱱᱟ ᱜᱮᱭᱟ᱾ ᱟᱫᱚ ᱚᱱᱠᱟᱱᱟᱜ ᱵᱷᱤᱰᱤᱭᱳ ᱜᱮ ᱢᱤᱫᱴᱟᱝ ᱟᱹᱜᱩ ᱠᱟᱛᱮ ᱟᱯᱮ ᱠᱚ ᱥᱟᱢᱟᱝ ᱨᱤᱧ ᱦᱮᱡ ᱥᱮᱴᱮᱨ ᱟᱠᱟᱱᱟ᱾ ᱚᱱᱟ ᱫᱚ ᱨᱮᱭᱟᱲ ᱡᱤᱱᱤᱥ ᱜᱮ᱾ ᱱᱚᱣᱟ ᱜᱚᱨᱚᱢ ᱨᱮᱫᱚ ᱨᱮᱭᱟᱲ ᱡᱤᱱᱤᱥ ᱠᱚ ᱡᱚᱢ ᱫᱚ ᱟᱹᱰᱤ ᱡᱳᱨ ᱵᱩᱡᱷᱟᱹᱣ ᱜᱮᱭᱟ᱾ ᱞᱟᱹᱭᱟᱢ ᱨᱮᱭᱟᱲ ᱡᱤᱱᱤᱥ ᱠᱚ ᱠᱟᱹᱴᱤᱡ ᱤᱧ ᱧᱟᱢ ᱜᱚᱫ ᱞᱮᱠᱷᱟᱱ ᱫᱚ ᱡᱤᱣᱤ ᱠᱚ ᱴᱷᱟᱱᱰᱟ ᱧᱚᱜ ᱜᱚᱫ ᱠᱚᱜ ᱛᱤᱧᱟᱹ ᱦᱩᱱᱟᱹᱝ᱾ ᱟᱫᱚ ᱚᱱᱟ ᱨᱮᱭᱟᱲ ᱡᱤᱱᱤᱥ ᱜᱮ ᱟᱭᱤᱥᱠᱨᱤᱢ ᱠᱚ ᱟᱹᱰᱤ ᱡᱳᱨ ᱡᱚᱢ ᱵᱩᱡᱷᱟᱹᱣᱟ᱾ ᱥᱚᱦᱚᱨ ᱵᱟᱡᱟᱨ ᱦᱩᱭᱩᱜ, ᱟᱹᱛᱩ ᱚᱲᱟᱜ ᱦᱩᱭᱩᱜ, ᱚᱱᱠᱟᱱ ᱨᱮᱭᱟᱲ ᱡᱤᱱᱤᱥ ᱡᱚᱢ ᱫᱚ ᱱᱚᱣᱟ ᱡᱷᱮᱸᱴ ᱵᱚᱸᱜᱟ ᱨᱮᱫᱚ ᱟᱹᱰᱤ ᱵᱮᱥ ᱜᱮ ᱵᱩᱡᱷᱟᱹᱜᱼᱟ᱾ ᱟᱨ ᱡᱚᱢ ᱦᱚᱸ ᱥᱟᱱᱟ ᱜᱮᱭᱟ᱾ ᱜᱤᱫᱽᱨᱟᱹ ᱵᱚᱞᱚ, ᱥᱮᱬᱟ ᱦᱚᱲ ᱵᱚᱞᱚ, ᱡᱟᱦᱟᱸᱭ ᱜᱮ, ᱜᱤᱫᱽᱨᱟᱹ ᱥᱮᱬᱟ ᱦᱚᱲ ᱡᱚᱛᱚ ᱜᱮ ᱚᱱᱟ ᱨᱮᱭᱟᱲᱟᱜ ᱫᱚ ᱟᱹᱰᱤ ᱜᱮᱵᱚ ᱠᱩᱥᱤᱭᱟᱜᱼᱟ᱾ ᱦᱟᱲᱟᱢ ᱦᱚᱲ, ᱵᱩᱲᱦᱤ ᱮᱨᱟ, ᱠᱩᱲᱤ ᱠᱚᱲᱟ ᱡᱚᱛᱚ ᱦᱚᱲ ᱜᱮ ᱡᱚᱢ ᱥᱟᱱᱟ ᱜᱮᱭᱟ ᱚᱱᱟ ᱨᱮᱭᱟᱲ ᱡᱤᱱᱤᱥ ᱫᱚ᱾ ᱟᱨ ᱚᱱᱠᱟᱱᱟᱜ ᱨᱮᱭᱟᱲ ᱡᱤᱱᱤᱥ ᱜᱮ ᱟᱹᱜᱩ ᱠᱟᱛᱮ ᱟᱯᱮ ᱠᱚ ᱥᱟᱢᱟᱝ ᱨᱤᱧ ᱦᱮᱡ ᱥᱮᱴᱮᱨ ᱟᱠᱟᱱᱟ᱾ ᱟᱨ ᱚᱱᱟ ᱵᱷᱤᱰᱤᱭᱳ ᱧᱮᱞ ᱛᱟᱵᱚᱱ ᱯᱮ, ᱧᱮᱞ ᱠᱟᱛᱮ ᱠᱚᱢᱮᱱᱴ ᱛᱟᱵᱚᱱ ᱯᱮ᱾ ᱵᱷᱟᱜᱤ ᱯᱮ ᱵᱩᱡᱷᱟᱹᱣ, ᱵᱟᱯᱮ ᱵᱩᱡᱷᱟᱹᱣ, ᱠᱩᱥᱤᱭᱟᱜ ᱯᱮ, ᱵᱟᱯᱮ ᱠᱩᱥᱤᱭᱟᱜ, ᱠᱚᱢᱮᱱᱴ ᱛᱟᱵᱚᱱ ᱯᱮ᱾ ᱤᱧ ᱦᱚᱸ ᱟᱯᱮ ᱠᱚᱣᱟᱜ ᱠᱚᱢᱮᱱᱴ ᱠᱚᱭᱚᱜ ᱦᱚᱨ ᱨᱤᱧ ᱛᱟᱦᱮᱱᱟ᱾ ᱟᱯᱮ ᱠᱚᱣᱟᱜ ᱠᱚᱢᱮᱱᱴ ᱠᱚᱧ ᱧᱟᱢ ᱞᱮᱠᱷᱟᱱ ᱟᱨᱦᱚᱸ ᱚᱱᱠᱟᱜᱮ ᱱᱟᱣᱟ ᱱᱟᱣᱟ ᱵᱷᱤᱰᱤᱭᱳ ᱠᱟᱛᱮ ᱟᱯᱮ ᱠᱚ ᱥᱟᱢᱟᱝ ᱨᱤᱧ ᱦᱮᱡ ᱥᱮᱴᱮᱨᱚᱜᱼᱟ᱾ ᱟᱨ ᱜᱟᱛᱮ ᱠᱚ, ᱠᱚᱢᱮᱱᱴ ᱵᱟᱯᱮ ᱠᱚᱢᱮᱱᱴ ᱮᱫ ᱛᱟᱵᱚᱱᱟ, ᱠᱤᱱᱛᱩ ᱵᱷᱤᱰᱤᱭᱳ ᱫᱚᱯᱮ ᱧᱮᱞᱮᱫ ᱨᱮᱦᱚᱸ ᱠᱚᱢᱮᱱᱴ ᱵᱟᱯᱮ ᱚᱞᱮᱫ ᱛᱟᱵᱚᱱᱟ᱾ ᱤᱧ ᱵᱟᱹᱧ ᱵᱩᱡᱷᱟᱹᱣ ᱫᱟᱲᱮᱭᱟᱜ ᱠᱟᱱᱟ, ᱚᱱᱟᱛᱮ ᱪᱮᱫ ᱠᱩᱥᱤᱭᱟᱜ ᱠᱟᱱᱟ ᱥᱮ ᱯᱮ ᱵᱟᱯᱮ ᱠᱩᱥᱤᱭᱟᱜ ᱠᱟᱱᱟ, ᱪᱮᱫ ᱞᱮᱠᱟ ᱯᱮ ᱧᱮᱞᱮᱫ ᱛᱟᱵᱚᱱᱟ ᱵᱷᱤᱰᱤᱭᱳ ᱠᱚ, ᱵᱟᱹᱧ ᱵᱩᱡᱽ ᱫᱟᱲᱮᱭᱟᱜ ᱠᱟᱱᱟ᱾ ᱟᱯᱮ ᱠᱚᱢᱮᱱᱴ ᱛᱟᱵᱚᱱ ᱯᱮ, ᱵᱟᱯᱮ ᱠᱩᱥᱤᱭᱟᱜ ᱨᱮᱦᱚᱸ ᱠᱚᱢᱮᱱᱴ ᱛᱟᱵᱚᱱ ᱯᱮ, ᱟᱨ ᱯᱮ ᱠᱩᱥᱤᱭᱟᱜ ᱨᱮᱦᱚᱸ ᱠᱚᱢᱮᱱᱴ ᱛᱟᱵᱚᱱ ᱯᱮ᱾ ᱟᱨ ᱯᱮ ᱠᱩᱥᱤ ᱩᱛᱟᱹᱨᱟᱜ ᱠᱷᱟᱱ ᱢᱟ, ᱮᱱᱠᱷᱟᱱ ᱢᱟ ᱱᱟᱦᱟᱜ ᱯᱮ ᱞᱟᱭᱤᱠ ᱛᱟᱵᱚᱱᱟ, ᱥᱮᱭᱟᱨ ᱛᱟᱵᱚᱱᱟ ᱯᱮ᱾ ᱟᱨ ᱡᱟᱦᱟᱸᱭ ᱠᱚ ᱱᱟᱦᱟᱜ ᱟᱹᱣᱨᱤ ᱯᱮ ᱥᱟᱵᱥᱠᱨᱟᱭᱤᱵ ᱛᱟᱵᱚᱱᱟ, ᱥᱟᱵᱥᱠᱨᱟᱭᱤᱵ ᱛᱟᱵᱚᱱ ᱯᱮ, ᱯᱞᱤᱡ᱾ ᱥᱟᱵᱥᱠᱨᱟᱭᱤᱵ ᱛᱟᱵᱚᱱ ᱯᱮ, ᱟᱞᱚ ᱯᱮ ᱦᱤᱲᱤᱧ ᱛᱟᱵᱚᱱᱟ᱾ ᱟᱨ ᱵᱷᱤᱰᱤᱭᱳ ᱫᱚ ᱮᱦᱚᱵ ᱠᱷᱚᱱ ᱢᱩᱪᱟᱹᱫ ᱫᱷᱟᱹᱨᱤᱡ ᱜᱮ ᱧᱮᱞ ᱛᱟᱵᱚᱱ ᱯᱮ, ᱵᱟᱠᱷᱟᱱ ᱱᱟᱦᱟᱜ ᱵᱟᱯᱮ ᱵᱩᱡᱽ ᱫᱟᱲᱮᱭᱟᱜᱼᱟ ᱚᱠᱟ ᱞᱮᱠᱟ ᱪᱮᱫ ᱞᱮᱠᱟ ᱠᱮᱜᱼᱟᱹᱧ᱾ ᱚᱱᱟᱛᱮ ᱟᱨ ᱮᱦᱚᱵ ᱠᱷᱚᱱ ᱢᱩᱪᱟᱹᱫ ᱫᱷᱟᱹᱨᱤᱡ ᱜᱮ ᱵᱷᱤᱰᱤᱭᱳ ᱫᱚ ᱧᱮᱞ ᱛᱟᱵᱚᱱ ᱯᱮ᱾ ᱟᱫᱚ ᱪᱚᱞᱚ ᱮᱱᱠᱷᱟᱱ ᱵᱮᱥᱤ ᱵᱟᱝ ᱫᱮᱨᱤ ᱠᱟᱛᱮ, ᱵᱮᱥᱤ ᱵᱟᱝ ᱜᱚᱞᱯᱷᱚ ᱠᱟᱛᱮ ᱵᱷᱤᱰᱤᱭᱳ ᱥᱮᱱ ᱜᱮᱵᱚ ᱥᱮᱱ ᱞᱮᱱ ᱜᱮ᱾ ᱪᱮᱫ ᱵᱷᱤᱰᱤᱭᱳᱧ ᱟᱹᱜᱩ ᱠᱟᱜᱼᱟ ᱚᱱᱟᱜᱮ ᱠᱟᱹᱴᱤᱡ ᱵᱚ ᱧᱮᱞ ᱜᱚᱫ ᱞᱮᱜᱮ᱾ ᱪᱚᱞᱚ ᱮᱱᱠᱷᱟᱱ᱾ ᱱᱚᱜᱼᱚᱭ ᱛᱚᱣᱟᱧ ᱠᱤᱨᱤᱧ ᱟᱹᱜᱩ ᱟᱠᱟᱫᱼᱟ ᱵᱟᱡᱟᱨ ᱠᱷᱚᱱᱟᱜ, ᱟᱫᱚ ᱚᱱᱟᱜᱮ ᱠᱟᱹᱴᱤᱡ ᱤᱧ ᱪᱷᱟᱸᱠᱟᱣ ᱧᱚᱜᱮᱜᱼᱟ, ᱵᱟᱠᱷᱟᱱ ᱪᱷᱟᱸᱠᱟᱣ ᱫᱚ ᱫᱚᱨᱠᱟᱨᱚᱜ ᱜᱮᱭᱟ, ᱠᱟᱹᱴᱤᱡ ᱫᱚ ᱪᱷᱟᱸᱠᱟᱣ ᱞᱮᱠᱷᱟᱱ ᱫᱚ ᱵᱷᱟᱜᱮᱭᱟ᱾ ᱚᱱᱟ ᱫᱚ ᱱᱤᱡᱮᱨᱟᱜ ᱵᱮᱯᱟᱨ ᱠᱟᱱᱟ, ᱵᱟᱝ ᱪᱷᱟᱸᱠᱟᱣ ᱨᱮᱦᱚᱸ ᱜᱟᱱᱚᱜ ᱜᱮᱭᱟ᱾ ᱟᱫᱚ ᱵᱟᱨ ᱯᱮᱠᱮᱴ ᱤᱧ ᱠᱤᱨᱤᱧ ᱟᱹᱜᱩ ᱠᱟᱜᱼᱟ, ᱢᱤᱫ ᱯᱮᱠᱮᱴ ᱱᱚᱜᱼᱚᱭ ᱤᱧ ᱫᱩᱞ ᱠᱮᱜᱼᱟ ᱟᱨ ᱱᱚᱜᱼᱚᱭ ᱢᱤᱫ ᱯᱮᱠᱮᱴ ᱤᱧ ᱫᱩᱞᱮᱜᱼᱟ᱾ ᱟᱫᱚ ᱱᱚᱣᱟ ᱠᱟᱹᱴᱤᱡ ᱤᱧ ᱫᱩᱞ ᱛᱮ, ᱪᱷᱟᱸᱠᱟᱣ ᱠᱟᱛᱮᱫ ᱟᱫᱚ ᱜᱮᱥ ᱨᱤᱧ ᱞᱚᱞᱚ ᱧᱚᱜᱟ ᱱᱟᱦᱟᱜ᱾ ᱱᱤᱛᱚᱜ ᱫᱚ ᱞᱚᱞᱚᱭᱟᱹᱧ᱾ ᱱᱚᱜᱼᱚᱭ ᱜᱮᱥ ᱵᱚ ᱡᱩᱞᱮᱜᱼᱟ, ᱟᱨ ᱜᱮᱥ ᱡᱩᱞ ᱠᱟᱛᱮ ᱚᱱᱟ ᱰᱷᱤᱯᱟᱹᱣ ᱦᱩᱭᱩᱜᱼᱟ, ᱰᱷᱤᱯᱟᱹᱣ ᱠᱟᱛᱮ ᱞᱚᱞᱚ ᱦᱩᱭᱩᱜᱼᱟ᱾ ᱱᱚᱜᱼᱚᱭ ᱞᱚᱞᱚ, ᱱᱤᱛᱚᱜ ᱫᱚ ᱞᱚᱞᱚ, ᱟᱫᱚ ᱞᱚᱞᱚ ᱫᱚ ᱞᱚᱞᱚ ᱜᱮ᱾ ᱟᱨ ᱱᱚᱣᱟ ᱫᱚ ᱠᱟᱹᱴᱤᱡ ᱞᱟᱲᱟᱣᱟᱜ ᱦᱚᱸ ᱦᱩᱭᱩᱜᱼᱟ ᱢᱟᱡᱷᱮ ᱢᱟᱡᱷᱮ, ᱵᱟᱠᱷᱟᱡ ᱛᱚᱣᱟ ᱫᱚ ᱥᱮᱜ ᱜᱮᱭᱟ, ᱮᱢᱱᱤ ᱛᱮᱫᱚ ᱛᱚᱣᱟ ᱫᱚ ᱥᱮᱜ ᱜᱮᱭᱟ᱾ ᱟᱨ ᱵᱟᱢ ᱞᱟᱲᱟᱣᱟᱜ ᱠᱷᱟᱱ, ᱟᱨ ᱱᱚᱜᱼᱚᱭ ᱜᱩᱸᱰᱟᱹ ᱛᱚᱣᱟ ᱠᱟᱹᱴᱤᱡ, ᱚᱱᱟ ᱛᱚᱣᱟ ᱫᱚ ᱯᱟᱛᱞᱟ ᱜᱮᱭᱟ ᱛᱚ, ᱟᱫᱚ ᱜᱩᱸᱰᱟᱹ ᱛᱚᱣᱟ ᱠᱟᱹᱴᱤᱡ ᱤᱧ ᱞᱟᱜᱟᱣᱟᱜ ᱠᱟᱱᱟ, ᱚᱱᱟ ᱯᱟᱣᱰᱟᱨ ᱛᱚᱣᱟ, ᱚᱱᱟ ᱜᱩᱸᱰᱟᱹ ᱛᱚᱣᱟ ᱵᱚᱞᱛᱮ ᱫᱚ ᱯᱟᱣᱰᱟᱨ ᱛᱚᱣᱟ, ᱚᱱᱟ ᱠᱟᱹᱴᱤᱡ ᱤᱧ ᱞᱟᱜᱟᱣᱟᱜ ᱠᱟᱱᱟ, ᱤᱱᱟᱹ ᱠᱷᱟᱱ ᱫᱚ ᱟᱨ ᱠᱟᱹᱴᱤᱡ ᱫᱟᱹᱨᱭᱟᱹ ᱧᱚᱜᱚᱜᱼᱟ ᱱᱚᱣᱟ ᱛᱚᱣᱟ ᱦᱚᱸ, ᱟᱨ ᱛᱷᱤᱠᱱᱮᱥ ᱦᱚᱸ ᱠᱟᱹᱴᱤᱡ ᱦᱤᱡᱩᱜᱼᱟ, ᱢᱟᱱᱮ ᱫᱚ ᱫᱟᱹᱨᱭᱟᱹ ᱜᱮ, ᱡᱟᱦᱟᱸ ᱠᱟᱛᱷᱟ ᱠᱚᱵᱚ ᱢᱮᱱᱟ, ᱫᱟᱹᱨᱭᱟᱹ ᱧᱚᱜᱚᱜᱼᱟ᱾ ᱟᱨ ᱱᱚᱣᱟ ᱠᱚᱫᱚ ᱜᱚᱞᱟᱣ ᱤᱫᱤ ᱦᱩᱭᱩᱜᱼᱟ, ᱱᱚᱣᱟ ᱟᱹᱣᱨᱤ ᱞᱚᱞᱚ ᱩᱛᱟᱹᱨᱚᱜ ᱨᱮᱜᱮ ᱞᱟᱜᱟᱣ ᱞᱮᱠᱷᱟᱱ ᱫᱚ ᱵᱮᱥ ᱪᱮᱦᱨᱟ ᱜᱩᱞᱟᱹᱜᱼᱟ ᱟᱨ ᱰᱩᱢᱵᱟᱹᱜ ᱰᱩᱢᱵᱟᱹᱜ ᱵᱟᱝ ᱛᱟᱦᱮᱱᱟ, ᱟᱨ ᱵᱟᱝᱠᱷᱟᱱ ᱫᱚ ᱚᱱᱠᱟ ᱞᱟᱲᱟᱣᱟᱜ ᱦᱩᱭᱩᱜᱼᱟ᱾ ᱵᱟᱢ ᱞᱟᱲᱟᱣ ᱞᱮᱠᱷᱟᱱ ᱫᱚ ᱱᱚᱣᱟ ᱰᱩᱢᱵᱟᱹᱜ ᱜᱮ ᱛᱟᱦᱮᱸ ᱜᱚᱫᱚᱜᱼᱟ᱾ ᱟᱫᱚ ᱞᱟᱲᱟᱣ ᱥᱚᱢᱟᱱ ᱜᱮ ᱞᱟᱲᱟᱣᱟᱜ ᱦᱩᱭᱩᱜᱼᱟ᱾ ᱞᱟᱲᱟᱣ ᱞᱟᱲᱟᱣ ᱛᱮᱜᱮ ᱚᱱᱟ ᱡᱚᱛᱚ ᱜᱚᱞᱟᱣ ᱪᱟᱵᱟ ᱦᱩᱭᱩᱜᱼᱟ᱾ ᱟᱨ ᱛᱚᱣᱟ ᱫᱚ ᱥᱮᱜ ᱜᱮᱭᱟ, ᱥᱮ ᱦᱚᱸ, ᱚᱱᱟ ᱠᱷᱟᱹᱛᱤᱨ ᱦᱚᱸ ᱞᱟᱲᱟᱣ ᱢᱟ ᱦᱩᱭᱩᱜ ᱜᱮᱭᱟ᱾ ᱵᱟᱢ ᱞᱟᱲᱟᱣᱟᱜ ᱠᱷᱟᱱ ᱫᱚ ᱥᱮ ᱨᱟᱠᱟᱵᱚᱜᱼᱟ᱾ ᱪᱩᱞᱦᱟᱹ ᱨᱮ ᱛᱚᱣᱟ ᱫᱚ ᱥᱚᱵ ᱥᱚᱢᱚᱭ ᱜᱮ ᱧᱮᱞᱟᱵᱚᱱ, ᱵᱟᱹᱜᱤ ᱜᱤᱰᱤᱭᱟᱜ ᱠᱷᱟᱱ ᱜᱮ ᱥᱚᱸᱜᱮ ᱜᱮ ᱯᱷᱩᱞᱟᱹᱣ ᱨᱟᱠᱟᱵᱚᱜᱼᱟ ᱟᱨ ᱥᱮᱜᱼᱟ᱾ ᱟᱫᱚ ᱱᱤᱛᱚᱜ ᱫᱚ ᱚᱱᱟ ᱥᱚᱢᱟᱱ ᱜᱮ ᱪᱟᱞᱟᱣ ᱦᱩᱭᱩᱜᱼᱟ, ᱠᱟᱹᱴᱤᱡ ᱞᱟᱲᱟᱣᱟᱜ ᱦᱩᱭᱩᱜᱼᱟ, ᱜᱷᱟᱱᱴᱟ ᱦᱩᱭᱩᱜᱼᱟ᱾ ᱵᱟᱝ ᱜᱷᱟᱱᱴᱟ ᱞᱮᱠᱷᱟᱱ ᱫᱚ ᱱᱟᱦᱟᱜ ᱥᱮᱜᱼᱟ, ᱟᱨ ᱚᱱᱟ ᱜᱩᱸᱰᱟᱹ ᱛᱚᱣᱟ ᱡᱩᱫᱤ ᱵᱟᱝ ᱜᱚᱞᱟᱣ ᱪᱟᱵᱟᱜᱼᱟ, ᱰᱩᱢᱵᱟᱹᱜ ᱰᱩᱢᱵᱟᱹᱜᱚᱜᱼᱟ, ᱟᱹᱰᱤ ᱜᱷᱟᱹᱲᱤᱡ ᱫᱮᱨᱤ ᱞᱮᱱᱠᱷᱟᱱ, ᱞᱚᱞᱚ ᱞᱮᱱᱠᱷᱟᱱ ᱫᱚ ᱱᱟᱦᱟᱜ ᱵᱟᱝ ᱱᱚᱝᱠᱟ ᱜᱮ ᱢᱟᱡᱷᱮ ᱢᱟᱡᱷᱮ ᱜᱷᱟᱱᱴᱟ ᱤᱫᱤᱭᱟᱜ ᱦᱩᱭᱩᱜᱼᱟ, ᱵᱟᱠᱷᱟᱱ ᱫᱚ ᱪᱷᱟᱞᱮᱜᱼᱟ ᱛᱚ᱾ ᱚᱱᱟᱛᱮ ᱜᱷᱟᱱᱴᱟ ᱤᱫᱤ ᱦᱩᱭᱩᱜᱼᱟ᱾ ᱟᱨ 1 ᱞᱤᱴᱟᱨ ᱛᱚᱣᱟ ᱨᱮ ᱱᱚᱣᱟ ᱫᱚ ᱦᱟᱯ ᱞᱤᱴᱟᱨ ᱜᱟᱱ ᱨᱮ ᱟᱹᱜᱩ ᱦᱩᱭᱩᱜᱼᱟ, ᱢᱟᱱᱮ ᱫᱟᱹᱨᱭᱟᱹ ᱧᱚᱜ ᱦᱩᱭᱩᱜᱼᱟ᱾ ᱞᱚᱞᱚ ᱛᱮᱜᱮ ᱟᱸᱡᱮᱫ ᱦᱩᱭᱩᱜᱼᱟ, ᱟᱸᱡᱮᱫ᱾ ᱥᱟᱨᱟᱫᱤᱱ ᱫᱚ ᱱᱤᱛ ᱫᱚ ᱵᱟᱝ ᱞᱟᱲᱟᱣᱟᱜ ᱨᱮᱦᱚᱸ, ᱡᱚᱠᱷᱚᱱ ᱰᱷᱮᱨ ᱱᱟᱦᱟᱜ ᱟᱸᱡᱮᱫᱚᱜᱼᱟ, ᱩᱱ ᱡᱚᱠᱷᱚᱱ ᱠᱟᱹᱴᱤᱡ ᱞᱟᱲᱟᱣᱟᱜ ᱦᱩᱭᱩᱜᱼᱟ᱾ ᱱᱤᱛᱚᱜ ᱫᱚ ᱠᱟᱹᱴᱤᱡ ᱢᱟᱡᱷᱮ ᱢᱟᱡᱷᱮ᱾ ᱱᱚᱣᱟ ᱨᱮ ᱦᱮᱲᱮᱢ, ᱦᱮᱲᱮᱢ ᱵᱚᱞᱛᱮ ᱫᱚ ᱪᱤᱱᱤ ᱦᱚᱸᱧ ᱮᱢ ᱩᱛᱟᱹᱨᱟᱜᱼᱟ, ᱤᱱᱟᱹᱠᱷᱟᱱ ᱛᱚᱣᱟ ᱦᱚᱸ ᱦᱮᱰᱮᱡᱚᱜᱼᱟ ᱟᱨ ᱚᱱᱟ ᱪᱤᱱᱤ ᱦᱚᱸ ᱜᱚᱞᱟᱜᱼᱟ᱾ ᱦᱮᱲᱮᱢ ᱫᱚ ᱟᱯᱟᱱ ᱟᱹᱯᱤᱱᱟᱜ, ᱚᱠᱚᱭ ᱚᱠᱟ ᱞᱮᱠᱟ ᱦᱮᱲᱮᱢ ᱵᱚ ᱡᱚᱢᱟ, ᱚᱠᱚᱭ ᱫᱚ ᱵᱟᱹᱲᱛᱤ ᱦᱚᱸ, ᱚᱠᱚᱭ ᱫᱚ ᱠᱚᱢ ᱦᱚᱸ᱾ ᱟᱫᱚ ᱟᱞᱮ ᱫᱚ ᱵᱮᱥᱤ ᱦᱮᱲᱮᱢ ᱵᱟᱞᱮ ᱡᱚᱢᱟ᱾ ᱟᱫᱚ ᱱᱚᱜᱼᱚᱭ ᱵᱟᱹᱴᱤ ᱯᱮ ᱧᱮᱞᱮᱜᱼᱟ, ᱱᱚᱣᱟ ᱵᱟᱹᱴᱤ ᱛᱮᱜᱮ ᱢᱤᱫ ᱵᱟᱹᱴᱤᱧ ᱮᱢᱟᱜᱼᱟ᱾ ᱵᱮᱴᱟ ᱦᱚᱸ ᱵᱮᱥᱤ ᱦᱮᱲᱮᱢ ᱫᱚ ᱵᱟᱭ ᱡᱚᱢ ᱜᱮᱭᱟ, ᱩᱱᱟᱹᱜ ᱦᱮᱲᱮᱢ ᱫᱚ ᱵᱟᱭ ᱠᱩᱥᱤᱭᱟᱜᱼᱟ᱾ ᱚᱱᱟᱛᱮ ᱱᱚᱜᱼᱚ ᱱᱚᱣᱟ ᱵᱟᱹᱴᱤ ᱛᱮ ᱱᱤᱭᱟᱹ ᱢᱤᱫ ᱵᱟᱹᱴᱤ ᱜᱮ ᱪᱤᱱᱤ ᱫᱩᱧ ᱞᱟᱜᱟᱣᱟᱜᱼᱟ᱾ ᱤᱱᱟᱹᱛᱮ ᱡᱟᱦᱟᱸ ᱜᱮ ᱦᱮᱲᱮᱢᱚᱜ, ᱤᱱᱠᱟᱹ ᱜᱮ, ᱤᱱᱟᱹ ᱦᱮᱲᱮᱢ ᱜᱮᱞᱮ ᱡᱚᱢᱟ ᱟᱞᱮ ᱫᱚ᱾ ᱦᱳᱭ, ᱱᱤᱛᱚᱜ ᱫᱚ ᱚᱱᱟ ᱪᱤᱱᱤ ᱦᱚᱸᱧ ᱞᱟᱜᱟᱣ ᱩᱛᱟᱹᱨᱟᱜ ᱠᱟᱱᱟ᱾ ᱟᱨ ᱪᱤᱱᱤ ᱫᱚ ᱱᱚᱣᱟ ᱞᱟᱜᱟᱣ ᱠᱟᱛᱮ ᱫᱚ ᱟᱫᱚ ᱜᱷᱟᱱᱴᱟ ᱦᱩᱭᱩᱜᱼᱟ ᱥᱚᱢᱟᱱ ᱜᱮ, ᱵᱟᱝᱠᱷᱟᱱ ᱞᱟᱛᱟᱨ ᱨᱮ ᱱᱟᱦᱟᱜ, ᱪᱤᱱᱤ ᱫᱚ ᱵᱷᱟᱨᱤ ᱡᱤᱱᱤᱥ ᱠᱟᱱᱟ ᱛᱚ, ᱞᱟᱛᱟᱨ ᱨᱮ ᱵᱟᱹᱭᱥᱟᱹᱜᱼᱟ᱾ ᱟᱨ ᱵᱟᱹᱭᱥᱟᱹᱣ ᱠᱟᱛᱮ ᱡᱟᱞᱟᱫ ᱮᱢᱟᱱᱚᱜᱼᱟ, ᱚᱱᱟ ᱵᱚᱛᱚᱨ ᱢᱮᱱᱟᱜᱼᱟ᱾ ᱞᱟᱛᱟᱨ ᱨᱮ ᱵᱟᱹᱭᱥᱟᱹᱜᱼᱟ, ᱪᱤᱱᱤᱧ ᱞᱟᱜᱟᱣ ᱟᱠᱟᱫᱼᱟ, ᱛᱚ ᱱᱤᱛᱚᱜ ᱫᱚ ᱠᱟᱹᱴᱤᱡ ᱜᱷᱟᱱᱴᱟ ᱧᱚᱜᱟᱜ ᱦᱩᱭᱩᱜᱼᱟ, ᱪᱤᱱᱤ ᱟᱹᱣᱨᱤ ᱜᱚᱞᱟᱜ ᱫᱷᱟᱹᱨᱤᱡ᱾ ᱪᱤᱱᱤ ᱛᱤᱱ ᱜᱷᱟᱹᱲᱤᱡ ᱟᱹᱣᱨᱤ ᱜᱚᱞᱟᱜᱼᱟ, ᱩᱱ ᱜᱷᱟᱹᱲᱤᱡ ᱫᱚ ᱜᱷᱟᱱᱴᱟ ᱤᱫᱤ ᱜᱮ ᱦᱩᱭᱩᱜᱼᱟ᱾ ᱵᱟᱝ ᱜᱷᱟᱱᱴᱟ ᱞᱮᱠᱷᱟᱡ ᱫᱚ ᱚᱱᱟ ᱵᱟᱹᱭᱥᱟᱹᱜᱼᱟ ᱞᱟᱛᱟᱨ ᱨᱮ ᱪᱤᱱᱤ, ᱟᱨ ᱛᱚᱣᱟ ᱥᱚ ᱫᱟᱲᱮᱭᱟᱜᱼᱟ ᱨᱚᱝᱜᱚ ᱨᱮᱱᱟᱜ ᱢᱤᱫᱴᱟᱝ᱾ ᱚᱱᱟ ᱵᱟᱹᱴᱤ ᱯᱮ ᱧᱮᱞᱮᱫ ᱫᱚ, ᱱᱚᱣᱟ ᱫᱚ ᱥᱴᱤᱞ ᱵᱟᱹᱴᱤ ᱠᱟᱱᱟ, ᱛᱚ ᱥᱴᱤᱞ ᱨᱮᱱᱟᱜ ᱰᱮᱠᱪᱤ ᱠᱟᱱᱟ᱾ ᱟᱨ ᱱᱚᱣᱟ ᱨᱮᱫᱚ ᱵᱮᱥᱤ ᱞᱚᱜᱚᱱ ᱞᱚᱞᱚᱜᱼᱟ, ᱮᱴᱟᱜ ᱰᱮᱠᱪᱤ ᱠᱚᱨᱮ ᱫᱚ ᱩᱱᱟᱹᱜ ᱞᱚᱜᱚᱱ ᱫᱚ ᱵᱟᱭ ᱞᱚᱞᱚᱜᱼᱟ, ᱱᱚᱣᱟ ᱨᱮᱫᱚ ᱵᱮᱥᱤ ᱞᱚᱜᱚᱱ ᱞᱚᱞᱚᱜᱼᱟ᱾ ᱟᱨ ᱵᱟᱹᱭᱥᱟᱹᱜ ᱨᱮᱱᱟᱜ ᱪᱟᱱᱥ ᱦᱚᱸ ᱛᱟᱦᱮᱱᱟ ᱱᱚᱣᱟ ᱨᱮᱫᱚ, ᱥᱴᱤᱞ ᱨᱮᱱᱟᱜ᱾ ᱟᱫᱚ ᱤᱧ ᱴᱷᱮᱱ ᱡᱟᱦᱟᱸ ᱢᱮᱱᱟᱜᱼᱟ, ᱤᱧ ᱫᱚ ᱚᱱᱟ ᱨᱮᱜᱮᱧ ᱵᱮᱱᱟᱣᱟ, ᱡᱟᱦᱟᱱᱟᱜ ᱜᱤᱧ ᱵᱮᱱᱟᱣᱟ᱾ ᱡᱟᱦᱟᱸ ᱩᱱᱟᱹᱜ ᱟᱞᱟᱫᱟ ᱛᱮ ᱡᱮ ᱡᱟᱦᱟᱸ ᱵᱮᱱᱟᱣ ᱠᱷᱟᱱ ᱫᱚ ᱠᱤᱨᱤᱧ ᱟᱹᱜᱩᱭᱟᱹᱧ, ᱡᱟᱦᱟᱱᱟᱜ ᱠᱤᱨᱤᱧ ᱠᱟᱛᱮ ᱵᱮᱱᱟᱣ ᱦᱩᱭᱩᱜᱼᱟ, ᱚᱱᱠᱟᱱ ᱠᱟᱛᱷᱟ ᱫᱚ ᱵᱟᱝᱟ᱾ ᱡᱟᱦᱟᱸ ᱚᱲᱟᱜ ᱨᱮ ᱛᱟᱦᱮᱱᱟ, ᱡᱟᱦᱟᱸ ᱠᱚᱜᱮᱧ ᱧᱟᱢᱟ, ᱚᱱᱟ ᱨᱮᱜᱮ ᱡᱟᱦᱟᱸ ᱞᱮᱠᱟ ᱜᱟᱱᱚᱜᱼᱟ, ᱡᱟᱦᱟᱸ ᱞᱮᱠᱟᱧ ᱫᱟᱲᱮᱭᱟᱜᱼᱟ, ᱤᱱᱠᱟᱹ ᱜᱤᱧ ᱵᱮᱱᱟᱣᱟ᱾ ᱟᱨ ᱡᱟᱦᱟᱸᱭ ᱠᱚᱯᱮ ᱧᱮᱞᱮᱜᱼᱟ, ᱟᱯᱮ ᱦᱚᱸ ᱚᱱᱠᱟ ᱜᱮ ᱜᱟᱱᱚᱜ ᱜᱮᱭᱟ ᱜᱟᱱ ᱫᱚ᱾ ᱡᱟᱦᱟᱱᱟᱜ ᱨᱮᱜᱮ ᱪᱮᱥᱴᱟ ᱞᱮᱠᱷᱟᱱ ᱫᱚ, ᱡᱟᱦᱟᱱᱟᱜ ᱚᱲᱟᱜ ᱨᱮ ᱱᱟᱦᱟᱜ ᱡᱟᱦᱟᱸ ᱢᱮᱱᱟᱜ ᱛᱟᱵᱚᱱᱟ, ᱤᱱᱟᱹ ᱨᱮᱜᱮ ᱵᱮᱱᱟᱣ ᱜᱟᱱᱚᱜ ᱜᱮᱭᱟ᱾ ᱡᱟᱦᱟᱱᱟᱜ ᱜᱮ ᱡᱩᱫᱤ ᱵᱚ ᱢᱚᱱᱮᱭᱟ, ᱵᱮᱱᱟᱣ ᱫᱚ ᱜᱟᱱᱚᱜ ᱜᱮᱭᱟ᱾ ᱠᱟᱹᱴᱤᱡ ᱯᱚᱨᱤᱥᱨᱚᱢ ᱦᱩᱭᱩᱜᱼᱟ, ᱤᱱᱟᱹᱜᱮ, ᱵᱟᱝᱠᱷᱟᱱ ᱫᱚ ᱜᱟᱱᱚᱜ ᱜᱮᱭᱟ᱾ ᱵᱮᱱᱟᱣ ᱜᱮᱞᱟᱭ ᱯᱮ ᱟᱯᱮ ᱦᱚᱸ᱾ ᱜᱟᱱᱚᱜ ᱜᱮᱭᱟ᱾ ᱱᱤᱛᱚᱜ ᱫᱚ ᱪᱤᱱᱤ ᱫᱚ ᱜᱚᱞᱟᱣ ᱪᱟᱵᱟᱭᱮᱱᱟ, ᱛᱚᱣᱟ ᱦᱚᱸ ᱞᱚᱞᱚᱭᱮᱱᱟ᱾ ᱟᱨ ᱞᱚᱞᱚ ᱟᱠᱟᱱ ᱨᱮᱦᱚᱸ ᱟᱨ ᱠᱟᱹᱴᱤᱡ ᱱᱚᱣᱟ ᱫᱚ ᱦᱮᱰᱮᱡ ᱟᱸᱡᱮᱫ ᱦᱩᱭᱩᱜᱼᱟ ᱛᱚ᱾ ᱟᱫᱚ ᱚᱱᱟ ᱫᱚ ᱪᱚᱸᱫᱟ ᱫᱚ ᱦᱩᱭᱩᱜ ᱜᱮᱭᱟ᱾ ᱱᱤᱛᱚᱜ ᱫᱚ ᱟᱫᱚ ᱩᱱᱟᱹᱜ ᱫᱚ ᱵᱟᱝ ᱜᱷᱟᱱᱴᱟ ᱦᱩᱭᱩᱜᱼᱟ, ᱡᱟᱦᱟᱸ ᱛᱤᱨᱮ ᱱᱚᱝᱠᱟ ᱜᱷᱟᱱᱴᱟ ᱦᱟᱜ ᱠᱷᱟᱱ ᱜᱮ ᱜᱟᱱᱚᱜᱼᱟ᱾ ᱡᱟᱛᱮ ᱛᱚᱣᱟ ᱛᱮᱫ ᱫᱟᱹᱨᱭᱟᱹᱜ ᱢᱟ, ᱦᱮᱰᱮᱡ ᱟᱸᱡᱮᱫ ᱦᱩᱭᱩᱜᱼᱟ, ᱤᱱᱟᱹᱜᱮ᱾ ᱱᱚᱜᱼᱚᱭ ᱚᱨᱫᱷᱮᱠ ᱠᱷᱚᱱ ᱦᱚᱸ ᱠᱚᱢ ᱮᱱᱟ, ᱦᱮᱰᱮᱡ ᱦᱮᱰᱮᱡ ᱛᱮᱜᱮ ᱟᱸᱡᱮᱫ ᱮᱱᱟ᱾ ᱱᱚᱜᱼᱚ ᱱᱩᱱᱟᱹᱜ ᱛᱮ ᱛᱚᱣᱟ ᱛᱟᱦᱮᱸ ᱠᱟᱱᱟ, ᱱᱩᱱᱟᱹᱜ ᱛᱮ᱾ ᱱᱚᱜᱼᱚ ᱱᱩᱱᱟᱹᱜ ᱛᱮ᱾ ᱵᱟᱠᱚ ᱧᱮᱞ ᱧᱟᱢ᱾ ᱱᱚᱜᱼᱚ ᱱᱩᱱᱟᱹᱜ ᱛᱮ ᱛᱟᱦᱮᱸ ᱠᱟᱱᱟ ᱛᱚᱣᱟ᱾ ᱟᱫᱚ ᱚᱱᱟ ᱦᱮᱰᱮᱡ ᱦᱮᱰᱮᱡ ᱛᱮᱜᱮ ᱠᱚᱢ ᱮᱱᱟ, ᱟᱸᱡᱮᱫ ᱮᱱᱟ᱾ ᱟᱨ ᱛᱚᱣᱟ ᱦᱚᱸ ᱱᱚᱜᱼᱚᱭ ᱟᱹᱰᱤ ᱜᱟᱱ ᱫᱟᱹᱨᱭᱟᱹᱭᱮᱱᱟ ᱱᱤᱛᱚᱜ ᱫᱚ᱾ ᱫᱟᱹᱨᱭᱟᱹᱭᱮᱱᱟ ᱢᱟᱱᱮ ᱨᱚᱝ ᱦᱚᱸ ᱵᱚᱫᱚᱞ ᱮᱱᱟ᱾ ᱟᱨ ᱪᱤᱱᱤᱧ ᱞᱟᱜᱟᱣ ᱟᱠᱟᱫᱼᱟ ᱛᱚ, ᱚᱱᱟᱛᱮ ᱠᱟᱹᱴᱤᱡ ᱨᱚᱝ ᱫᱚ ᱵᱚᱫᱚᱞᱮᱱ ᱜᱮᱭᱟ᱾ ᱟᱨ ᱱᱤᱱᱟᱹᱜ ᱜᱮᱵᱚ ᱦᱮᱰᱮᱡᱟ ᱱᱤᱛᱚᱜ ᱫᱚ᱾ ᱠᱟᱹᱴᱤᱡ ᱟᱫᱚ ᱨᱮᱭᱟᱲ ᱦᱚᱪᱚ ᱦᱩᱭᱩᱜᱼᱟ, ᱠᱟᱹᱴᱤᱡ ᱴᱷᱟᱱᱰᱟ ᱧᱚᱜ ᱦᱩᱭᱩᱜᱼᱟ᱾ ᱟᱫᱚ ᱜᱮᱥ ᱫᱚᱧ ᱤᱬᱤᱡᱟ, ᱤᱬᱤᱡ ᱠᱟᱛᱮᱧ ᱨᱮᱭᱟᱲ ᱦᱚᱪᱚᱭᱟ᱾ ᱱᱚᱜᱼᱚᱭ ᱵᱟᱨᱭᱟ ᱩᱞᱤᱧ ᱦᱟᱛᱟᱣ ᱠᱟᱜᱼᱟ᱾ ᱱᱚᱰᱮᱧ ᱜᱮᱫ ᱠᱮᱫ ᱱᱚᱣᱟ ᱫᱚ᱾ ᱱᱚᱣᱟ ᱢᱮᱥᱟ ᱛᱟᱦᱮᱱ ᱠᱷᱟᱱ ᱚᱠᱟ ᱞᱮᱠᱟ ᱪᱚ ᱠᱟᱹᱴᱤᱡ ᱵᱩᱡᱷᱟᱹᱜ ᱜᱮᱭᱟ, ᱨᱮᱣ ᱨᱮᱣ ᱫᱷᱟᱨᱟ᱾ ᱚᱱᱟᱛᱮ ᱚᱱᱟ ᱫᱚᱧ ᱜᱮᱫ ᱜᱤᱰᱤ ᱠᱮᱜᱼᱟ᱾ ᱟᱨ ᱫᱮᱠᱷᱤ ᱩᱨᱩᱜ ᱠᱷᱟᱱ ᱫᱚᱧ ᱩᱨᱟ, ᱵᱟᱝ ᱩᱨᱩᱜᱼᱟ ᱱᱚᱣᱟ ᱫᱚ, ᱜᱮᱫ ᱜᱮ ᱦᱩᱭᱩᱜᱼᱟ᱾ ᱩᱨ ᱞᱮᱠᱷᱟᱱ ᱫᱚ ᱱᱚᱜᱼᱚᱭ ᱟᱨᱟᱜ ᱜᱮ ᱧᱮᱞᱚᱜ ᱠᱟᱱᱟ, ᱵᱤᱞᱤ ᱠᱟᱱᱟ᱾ ᱵᱤᱞᱤ ᱫᱚ ᱟᱨ ᱛᱤᱱᱟᱹᱜ ᱥᱤᱵᱤᱞᱟ ᱱᱟᱦᱟᱜ᱾ ᱛᱤᱱᱟᱹᱜ ᱥᱤᱵᱤᱞᱟ ᱱᱟᱦᱟᱜ, ᱚᱱᱟ ᱫᱚ ᱟᱹᱣᱨᱤ ᱡᱚᱢ ᱨᱮᱫᱚ ᱵᱟᱭ ᱴᱷᱤᱠᱟᱹᱜᱼᱟ᱾ ᱛᱚᱵᱮ ᱱᱚᱣᱟ ᱫᱚ ᱫᱟᱨᱮ ᱵᱤᱞᱤ ᱫᱚ ᱵᱟᱝ ᱠᱟᱱᱟ, ᱱᱚᱣᱟ ᱫᱚ ᱥᱟᱹᱨᱤ ᱩᱛᱟᱹᱨ ᱠᱟᱛᱷᱟ ᱠᱟᱱᱟ᱾ ᱱᱚᱣᱟ ᱫᱚ ᱠᱟᱨᱵᱟᱭᱤᱰ ᱵᱤᱞᱤ ᱠᱟᱱᱟ, ᱫᱟᱨᱮ ᱵᱤᱞᱤ ᱠᱚᱫᱚ ᱟᱹᱣᱨᱤ ᱚᱰᱚᱠᱚᱜᱼᱟ ᱯᱟᱞᱮ ᱠᱷᱟᱡ ᱫᱚ᱾ ᱟᱨ ᱱᱚᱣᱟ ᱪᱮᱫ ᱞᱮᱠᱟᱛᱮ ᱪᱷᱟᱲᱟᱣ ᱦᱩᱭᱩᱜᱼᱟ, ᱚᱱᱟᱜᱮ ᱦᱟᱯᱮᱧ ᱧᱮᱞ ᱞᱮᱜᱮ᱾ ᱱᱚᱜᱼᱚ ᱱᱚᱝᱠᱟᱛᱮ, ᱫᱮᱠᱷᱤ, ᱱᱚᱝᱠᱟᱛᱮ ᱪᱷᱟᱲᱟᱣ ᱜᱮᱞᱟ ᱦᱩᱭᱩᱜᱼᱟ᱾ ᱪᱷᱟᱲᱟᱜ ᱠᱷᱟᱱ ᱫᱚ ᱱᱚᱝᱠᱟᱛᱮ, ᱟᱨ ᱵᱟᱠᱷᱟᱱ ᱫᱚ ᱪᱟᱢᱚᱪ ᱛᱮ ᱠᱷᱟᱭᱚᱜ ᱦᱩᱭᱩᱜᱼᱟ᱾ ᱟᱫᱚᱧ ᱧᱮᱞ ᱞᱮᱜᱮ ᱦᱟᱯᱮ, ᱱᱚᱝᱠᱟᱛᱮ ᱡᱩᱫᱤ ᱪᱷᱟᱲᱟᱜ ᱠᱷᱟᱱ ᱫᱚ ᱱᱚᱝᱠᱟᱛᱮᱧ ᱪᱷᱟᱲᱟᱣ ᱜᱮᱞᱟᱭᱟ᱾ ᱦᱳᱭ, ᱛᱚ ᱪᱷᱟᱲᱟᱜ ᱠᱟᱱ ᱜᱮᱭᱟ ᱪᱷᱟᱲᱟᱣ ᱫᱚ᱾ ᱟᱫᱚ ᱪᱟᱢᱚᱪ ᱛᱮᱜᱮ ᱪᱮᱦᱨᱟ ᱫᱚ ᱪᱷᱟᱲᱟᱣ ᱠᱚᱜᱼᱟ, ᱚᱱᱟ ᱪᱷᱟᱲᱟᱣ ᱫᱚ ᱥᱟᱹᱨᱤ ᱜᱮ᱾ ᱪᱟᱢᱚᱪ ᱫᱚ ᱵᱟᱹᱧ ᱟᱹᱜᱩᱭᱮᱫᱼᱟ᱾ ᱱᱚᱣᱟ ᱨᱮᱱᱟᱜ ᱦᱚᱧ ᱪᱷᱟᱲᱟᱣᱟ᱾ ᱱᱚᱣᱟ ᱫᱚ ᱦᱤᱢ ᱥᱟᱜᱚᱨ ᱩᱞ ᱠᱟᱱᱟ᱾ ᱱᱚᱣᱟ ᱦᱚᱧ ᱜᱮᱫᱟ᱾ ᱱᱚᱣᱟ ᱫᱚ ᱢᱟᱲᱟᱝ ᱤᱧ ᱜᱮᱫ ᱜᱤᱰᱤ ᱠᱟᱜᱼᱟ᱾ ᱢᱟᱲᱟᱝ ᱤᱧ ᱜᱮᱫ ᱞᱮᱜᱮ᱾ ᱱᱤᱭᱟᱹ ᱜᱷᱟᱹᱲᱤ ᱫᱚ ᱩᱞ ᱥᱟᱹᱨᱫᱤ ᱜᱚᱫ ᱟᱠᱟᱱᱟ, ᱥᱟᱹᱨᱫᱤ ᱫᱚ᱾ ᱟᱨ ᱚᱱᱟ ᱦᱚᱭ ᱫᱟᱜ ᱨᱮ ᱤᱭᱟᱹ ᱠᱮᱜᱼᱟᱭ, ᱧᱩᱨ ᱠᱮᱜᱼᱟᱭ ᱩᱞ ᱠᱚ᱾ ᱵᱮᱨᱮᱞ ᱢᱮᱨᱮᱞ ᱮᱠᱟᱞ ᱧᱩᱨ ᱠᱟᱜᱼᱟ᱾ ᱱᱤᱛᱚᱜ ᱠᱚ ᱚᱱᱟ ᱠᱚ ᱟᱹᱠᱷᱨᱤᱧ ᱵᱟᱡᱟᱨ ᱨᱮᱫᱚ ᱠᱚ ᱟᱹᱜᱩᱭᱮᱫ ᱜᱮᱭᱟ᱾ ᱡᱚᱛᱚ ᱱᱚᱝᱠᱟ ᱜᱮ ᱠᱷᱟᱭᱚᱜ ᱡᱟᱨᱣᱟᱭᱟ᱾ ᱟᱫᱚ ᱪᱟᱢᱚᱪ ᱫᱚ ᱵᱟᱹᱧ ᱟᱹᱜᱩ ᱞᱮᱜᱼᱟ, ᱪᱷᱩᱨᱤ ᱦᱮᱱᱟᱜ ᱛᱮ ᱪᱷᱩᱨᱤ ᱛᱤᱧ ᱜᱮᱫ ᱠᱮᱜᱼᱟ, ᱪᱷᱩᱨᱤ ᱛᱮᱜᱮᱧ ᱠᱷᱟᱭᱚᱜ ᱮᱫᱟ᱾ ᱜᱮᱫ ᱞᱮᱠᱷᱟᱱ ᱫᱚ ᱱᱚᱣᱟ ᱦᱚᱸ ᱪᱷᱟᱲᱟᱜ ᱜᱮᱭᱟ, ᱪᱷᱟᱲᱟᱣ᱾ ᱱᱚᱣᱟ ᱦᱚᱸ ᱚᱱᱠᱟ ᱜᱤᱧ ᱪᱷᱟᱲᱟᱣᱟ᱾ ᱥᱤᱵᱤᱞ ᱜᱮ ᱥᱚ ᱠᱟᱱᱟ, ᱥᱚ ᱫᱚ᱾ ᱛᱮᱧ ᱪᱷᱟᱰᱟᱣ᱾ ᱱᱚᱜᱼᱚᱭ ᱦᱮᱱᱟᱜ ᱫᱚ ᱱᱚᱣᱟ ᱨᱮ ᱧᱮᱞᱚᱜ ᱠᱟᱱᱟ, ᱱᱚᱜᱼᱚᱭ᱾ ᱟᱹᱰᱤ ᱫᱟᱹᱨᱭᱟᱹ ᱛᱮᱜᱮ ᱥᱟᱨᱮᱡ ᱟᱠᱟᱱᱟ᱾ ᱚᱱᱟᱛᱮ ᱤᱧ ᱪᱷᱟᱰᱟᱣ ᱮᱫᱟ᱾ ᱦᱳᱭ, ᱵᱟᱨᱭᱟ ᱩᱞ ᱨᱮᱱᱟᱜ ᱱᱮᱜᱼᱮ ᱱᱤᱱᱟᱹᱜ ᱤᱧ ᱪᱷᱟᱰᱟᱣ ᱟᱠᱟᱫᱼᱟ᱾ ᱚᱱᱟ ᱡᱟᱨ ᱤᱧ ᱟᱹᱨᱩᱵ ᱟᱹᱜᱩᱭᱮᱫᱼᱟ, ᱱᱚᱜᱼᱚ ᱱᱚᱣᱟ ᱨᱤᱧ ᱜᱩᱸᱰᱟᱹᱭ ᱞᱟᱹᱜᱤᱫᱼᱟ᱾ ᱟᱨ ᱮᱢᱱᱤ ᱥᱤᱯᱤ ᱛᱮᱫᱚ ᱦᱟᱸᱜ ᱚᱱᱠᱟ ᱪᱮᱦᱨᱟ ᱫᱚ ᱵᱟᱭ ᱜᱩᱸᱰᱟᱹᱜᱼᱟ ᱛᱚ, ᱚᱱᱟᱛᱮ ᱟᱫᱚ ᱱᱚᱣᱟ ᱨᱤᱧ ᱜᱩᱸᱰᱟᱹᱭ ᱞᱟᱹᱜᱤᱫᱼᱟ᱾ ᱱᱚᱣᱟ ᱜᱨᱟᱭᱱᱰᱟᱨ ᱢᱮᱥᱤᱱ ᱛᱟᱦᱮᱱ ᱠᱷᱟᱱ ᱫᱚ ᱚᱱᱟ ᱨᱮᱜᱮ ᱜᱩᱸᱰᱟᱹ ᱵᱷᱟᱜᱮᱭᱟ, ᱮᱸᱰᱮᱠᱷᱟᱱ ᱫᱚ ᱵᱮᱥ ᱪᱮᱦᱨᱟ ᱜᱩᱸᱰᱟᱹᱜᱼᱟ᱾ ᱟᱨ ᱛᱤ ᱛᱮᱫᱚ ᱚᱱᱠᱟ ᱥᱤᱯᱤ ᱛᱮᱫᱚ ᱵᱟᱢ ᱜᱩᱸᱰᱟᱹ ᱫᱟᱲᱮᱭᱟᱜᱼᱟ, ᱵᱟᱠᱷᱟᱱ ᱫᱚ ᱨᱤᱫ ᱦᱩᱭᱩᱜᱼᱟ ᱫᱷᱤᱨᱤ ᱨᱮ᱾ ᱟᱨ ᱫᱷᱤᱨᱤ ᱨᱮ ᱨᱤᱫ ᱫᱚ ᱟᱹᱰᱤ ᱥᱚᱢᱚᱭᱮ ᱦᱟᱛᱟᱣᱟ, ᱟᱹᱰᱤ ᱜᱷᱟᱹᱲᱤᱡ᱾ ᱟᱫᱚ ᱚᱱᱟᱛᱮ ᱱᱚᱣᱟ ᱢᱮᱱᱟᱜᱼᱟ ᱡᱚᱠᱷᱚᱱ, ᱱᱚᱣᱟ ᱨᱮ ᱜᱩᱸᱰᱟᱹ ᱦᱩᱭᱩᱜᱼᱟ᱾ ᱟᱫᱚ ᱱᱚᱣᱟ ᱨᱮᱜᱮᱧ ᱜᱩᱸᱰᱟᱹᱭ ᱞᱟᱹᱜᱤᱫᱼᱟ᱾ ᱟᱨᱤᱧ ᱩᱵ ᱞᱮᱜᱮ᱾ ᱟᱨ ᱱᱚᱣᱟ ᱨᱮᱠᱷᱟᱱ ᱫᱚ ᱵᱮᱥ ᱪᱮᱦᱨᱟ ᱜᱩᱸᱰᱟᱹᱜᱼᱟ᱾ ᱱᱚᱣᱟ ᱨᱮ ᱜᱮᱡᱮᱨ ᱟᱹᱜᱩ ᱠᱮᱜᱼᱟ᱾ ᱱᱚᱜᱼᱚᱭ ᱱᱚᱝᱠᱟ ᱜᱮᱡᱮᱨ ᱟᱠᱟᱱᱟ᱾ ᱟᱫᱚ ᱫᱷᱤᱨᱤ ᱛᱮ ᱨᱤᱫ ᱦᱩᱭ ᱠᱚᱜᱼᱟ᱾ ᱫᱷᱤᱨᱤ ᱛᱮᱫᱚ ᱟᱫᱚ ᱜᱮᱫ ᱨᱤᱫ ᱫᱚ ᱞᱮᱸᱡᱮᱨᱚᱜᱼᱟ ᱛᱚ ᱦᱟᱱᱛᱮ ᱱᱟᱛᱮ, ᱚᱥᱚᱨ ᱯᱚᱥᱚᱨᱚᱜᱼᱟ᱾ ᱟᱫᱚ ᱚᱱᱟᱛᱮ ᱫᱷᱤᱨᱤ ᱨᱮᱫᱚ ᱵᱟᱝ ᱨᱤᱫ ᱠᱟᱛᱮ ᱱᱚᱣᱟ ᱜᱨᱟᱭᱱᱰᱟᱨ ᱨᱮᱫᱚ ᱚᱱᱮᱧ ᱨᱟᱲᱮᱡ ᱦᱚᱪᱚ ᱠᱮᱫ ᱫᱚ, ᱚᱱᱟ ᱛᱚᱣᱟ ᱱᱤᱛᱚᱜ ᱫᱚᱧ ᱞᱟᱜᱟᱣᱟ᱾ ᱟᱫᱚ ᱢᱟᱯ ᱠᱟᱛᱮ ᱫᱚ ᱵᱟᱹᱧ ᱞᱟᱜᱟᱣᱮᱫᱟ, ᱤᱧ ᱫᱚ ᱟᱱᱫᱟᱡᱽ ᱛᱮᱜᱮ ᱱᱚᱜᱼᱚᱭ ᱤᱭᱟᱹᱛᱮᱧ ᱦᱟᱛᱟ ᱛᱤᱧ ᱦᱟᱛᱟᱣᱮᱫᱟ᱾ 2 ᱪᱟᱢᱚᱪ, 1 ᱪᱟᱢᱚᱪ, 4 ᱪᱟᱢᱚᱪ᱾ ᱟᱨ ᱛᱚᱣᱟ ᱞᱟᱜᱟᱣᱮᱱᱟ ᱛᱚ, ᱨᱚᱝ ᱠᱟᱹᱴᱤᱡ ᱵᱚᱫᱚᱞᱚᱜᱼᱟ, ᱯᱩᱸᱰ ᱧᱚᱜ ᱧᱮᱞᱚᱜᱼᱟ᱾ ᱟᱫᱚ ᱚᱱᱟ ᱞᱟᱹᱜᱤᱫ ᱛᱮᱜᱮ ᱥᱟᱥᱟᱝ 1 ᱪᱤᱢᱴᱤᱧ ᱞᱟᱜᱟᱣᱟᱜ ᱠᱟᱱᱟ, ᱡᱟᱛᱮ ᱚᱱᱟ ᱩᱞ ᱨᱮᱱᱟᱜ ᱨᱚᱝ ᱞᱮᱠᱟᱜᱮ ᱛᱟᱦᱮᱱ ᱢᱟ ᱥᱟᱥᱟᱝ ᱨᱚᱝ, ᱚᱱᱟ ᱞᱟᱹᱜᱤᱫ ᱛᱮ ᱥᱟᱥᱟᱝ ᱤᱧ ᱞᱟᱜᱟᱣᱟᱜ ᱠᱟᱱᱟ᱾ ᱦᱩᱭᱩᱜᱼᱟ᱾ ᱱᱚᱣᱟ ᱦᱚᱸ ᱞᱟᱲᱟᱣ ᱞᱟᱲᱟᱣ ᱠᱟᱛᱮ ᱜᱤᱧ ᱜᱩᱸᱰᱟᱹ ᱠᱮᱜᱼᱟ, ᱚᱱᱠᱟ ᱡᱤᱨᱟᱹᱣ ᱡᱤᱨᱟᱹᱣ ᱜᱮ, ᱢᱤᱫ ᱫᱷᱟᱣ ᱛᱮ ᱢᱤᱫ ᱞᱟᱜᱟᱛᱟᱨ ᱫᱚ ᱵᱟᱹᱧ ᱪᱟᱞᱟᱣ ᱞᱮᱜᱼᱟ᱾ ᱜᱚᱴᱟ ᱜᱚᱴᱟ ᱟᱨᱦᱚᱸ ᱛᱟᱦᱮᱱ ᱠᱷᱟᱱ ᱚᱱᱟ ᱩᱞ ᱠᱟᱹᱴᱤᱡ ᱧᱮᱞ ᱦᱩᱭᱩᱜᱼᱟ᱾ ᱜᱩᱸᱰᱟᱹ ᱪᱟᱵᱟ ᱟᱠᱟᱱᱟ, ᱟᱫᱚ ᱫᱚᱦᱲᱟ ᱫᱚ ᱜᱩᱸᱰᱟᱹ ᱨᱮᱱᱟᱜ ᱵᱟᱭ ᱫᱚᱨᱠᱟᱨᱚᱜᱼᱟ᱾ ᱟᱫᱚ ᱱᱚᱜᱼᱚ ᱱᱚᱣᱟ ᱨᱮ, ᱱᱚᱣᱟᱴᱟᱜ ᱠᱟᱸᱪ ᱨᱮᱱᱟᱜ ᱤᱭᱟᱹ ᱨᱮᱧ ᱵᱮᱱᱟᱣ ᱞᱟᱹᱜᱤᱫᱼᱟ᱾ ᱢᱟᱱᱮ ᱤᱭᱟᱹ ᱫᱚᱨᱠᱟᱨᱚᱜᱼᱟ, ᱚᱱᱟ ᱜᱟᱹᱦᱤᱨ ᱧᱚᱜ, ᱴᱷᱩᱭᱟᱹᱜ ᱧᱚᱜᱟᱜ, ᱛᱚᱵᱮ ᱥᱮ ᱱᱟᱦᱟᱜ ᱫᱟᱹᱨᱭᱟᱹ ᱥᱟᱺᱦᱤᱡ ᱵᱟᱹᱭᱥᱟᱹᱜᱼᱟ᱾ ᱟᱫᱚ ᱱᱚᱣᱟ ᱨᱤᱧ ᱩᱵ ᱩᱪᱟᱹᱲᱟ᱾ ᱱᱚᱣᱟ ᱯᱞᱟᱥᱴᱤᱠ ᱨᱮᱯᱟᱨ ᱛᱤᱧ ᱠᱚᱵᱷᱟᱨᱮᱜᱼᱟ᱾ ᱟᱨ ᱤᱱᱟᱹᱠᱷᱟᱱ ᱫᱚ ᱵᱟᱦᱨᱮ ᱨᱮᱱᱟᱜ ᱦᱟᱣᱟ ᱦᱚᱸ ᱵᱟᱝ ᱵᱚᱞᱚᱱᱟ ᱵᱷᱤᱛᱨᱤ ᱛᱮ, ᱟᱨ ᱵᱷᱤᱛᱨᱤ ᱨᱮᱱᱟᱜ ᱦᱟᱣᱟ ᱦᱚᱸ ᱵᱟᱦᱨᱮ ᱛᱮ ᱵᱟᱝ ᱚᱰᱚᱠᱚᱜᱼᱟ᱾ ᱛᱚᱵᱮ ᱤᱧ ᱴᱷᱮᱱ ᱫᱚ ᱢᱮᱱᱟᱜᱼᱟ, ᱚᱱᱟᱛᱮ ᱱᱚᱣᱟᱧ ᱞᱟᱜᱟᱣ ᱮᱫᱟ᱾ ᱯᱞᱟᱥᱴᱤᱠ ᱨᱮᱱᱟᱜ, ᱢᱟᱱᱮ ᱚᱱᱮ ᱵᱟᱡᱟᱨ ᱨᱮ ᱡᱟᱦᱟᱸ ᱯᱞᱟᱥᱴᱤᱠ ᱠᱚ ᱮᱢᱟ ᱵᱚᱱᱟ, ᱚᱱᱟ ᱛᱮᱦᱚᱸ ᱜᱟᱱᱚᱜ ᱜᱮᱭᱟ᱾ ᱚᱱᱟ ᱛᱮᱦᱚᱸ ᱞᱟᱜᱟᱣ ᱠᱟᱛᱮ ᱟᱫᱚ ᱥᱩᱛᱟᱹᱢ ᱛᱟᱱᱟᱜ ᱛᱮ ᱚᱱᱟ ᱫᱷᱟᱨᱮ ᱛᱮᱢ ᱛᱚᱞ ᱠᱮᱜᱼᱟ ᱴᱟᱭᱤᱴ ᱥᱟᱺᱦᱤᱡ, ᱡᱟᱛᱮ ᱦᱟᱣᱟ ᱟᱞᱚ ᱵᱚᱞᱚᱱ ᱢᱟ, ᱟᱞᱚ ᱚᱰᱚᱠᱚᱜ ᱢᱟ᱾ ᱚᱱᱟ ᱛᱮᱦᱚᱸ ᱜᱟᱱᱚᱜ ᱜᱮᱭᱟ᱾ ᱟᱫᱚ ᱤᱧ ᱴᱷᱮᱱ ᱢᱮᱱᱟᱜᱼᱟ ᱦᱚᱛᱮᱡ ᱛᱮ ᱤᱧ ᱫᱚ ᱱᱚᱣᱟᱧ ᱞᱟᱜᱟᱣ ᱮᱫᱟ᱾ ᱟᱯᱮ ᱫᱚ ᱚᱱᱟ ᱯᱞᱟᱥᱴᱤᱠ ᱞᱟᱜᱟᱣ ᱦᱚᱸᱯᱮ ᱫᱟᱲᱮᱭᱟᱜᱼᱟ, ᱯᱞᱟᱥᱴᱤᱠ ᱛᱮᱦᱚᱸ ᱯᱮ ᱛᱚᱞ ᱫᱟᱲᱮᱭᱟᱜᱼᱟ᱾ ᱚᱱᱟ ᱥᱟᱫᱷᱟᱨᱚᱱ ᱯᱞᱟᱥᱴᱤᱠ ᱡᱟᱦᱟᱸ ᱵᱟᱡᱟᱨ ᱠᱚᱨᱮ ᱠᱚ ᱮᱢᱟ ᱵᱚᱱᱟ, ᱚᱱᱟ ᱛᱮᱦᱚᱸ ᱜᱟᱱᱚᱜ ᱜᱮᱭᱟ ᱛᱚᱞ ᱫᱚ᱾ ᱟᱪᱪᱷᱟ, ᱱᱚᱣᱟ ᱵᱟᱹᱱᱩᱜ ᱟᱠᱟᱫᱼᱟ᱾ ᱩᱱᱠᱩ ᱫᱚ ᱚᱱᱟ ᱵᱟᱡᱟᱨ ᱨᱮ ᱚᱱᱟ ᱯᱞᱟᱥᱴᱤᱠ ᱠᱚ ᱮᱢᱟ ᱵᱚᱱ ᱫᱚ, ᱯᱞᱟᱥᱴᱤᱠ ᱠᱚ ᱡᱟᱦᱟᱱᱟᱜ ᱠᱚ ᱠᱤᱨᱤᱧ ᱟᱹᱜᱩᱭ ᱫᱚ, ᱚᱱᱟ ᱛᱮᱦᱚᱸ ᱜᱟᱱᱚᱜ ᱜᱮᱭᱟ᱾ ᱚᱱᱟᱛᱮ ᱱᱚᱝᱠᱟ ᱠᱚᱵᱷᱟᱨ ᱠᱟᱛᱮ ᱥᱩᱛᱟᱹᱢ ᱛᱮ ᱛᱚᱞ, ᱚᱱᱟ ᱫᱚ ᱥᱩᱛᱟᱹᱢ ᱛᱮ ᱱᱚᱝᱠᱟ ᱛᱮᱢ ᱛᱚᱞ ᱩᱰᱩᱠ ᱠᱮᱜᱼᱟ᱾ ᱟᱫᱚ ᱚᱱᱟ ᱫᱚ ᱛᱚᱞ ᱠᱚᱫᱚ ᱵᱟᱭ ᱫᱚᱨᱠᱟᱨᱚᱜᱼᱟ᱾ ᱚᱱᱟ ᱫᱚ ᱱᱚᱣᱟ ᱛᱮᱜᱮ ᱦᱟᱸᱜ ᱤᱧ ᱨᱮᱯ ᱠᱟᱛᱮᱧ ᱫᱚᱦᱚ ᱠᱟᱜ ᱠᱟᱱᱟ᱾ ᱟᱫᱚ ᱵᱟᱦᱨᱮ ᱠᱷᱚᱱ ᱦᱚᱸ ᱵᱟᱝ ᱵᱚᱞᱚᱱᱟ ᱦᱟᱣᱟ ᱟᱨ ᱵᱷᱤᱛᱨᱤ ᱨᱮᱱᱟᱜ ᱦᱟᱣᱟ ᱦᱚᱸ ᱵᱟᱭ ᱚᱰᱚᱠ ᱫᱟᱲᱮᱭᱟᱜᱼᱟ᱾ ᱟᱨ ᱰᱤᱯ ᱯᱷᱨᱤᱡᱽ ᱨᱤᱧ ᱫᱚᱦᱚᱭᱟ ᱱᱟᱦᱟᱜ᱾ ᱟᱫᱚ 8-10 ᱜᱷᱚᱱᱴᱟ ᱞᱟᱹᱜᱤᱫ ᱟᱫᱚ ᱰᱤᱯ ᱯᱷᱨᱤᱡᱽ ᱨᱮ ᱫᱚᱦᱚ ᱦᱩᱭᱩᱜᱼᱟ, ᱛᱚᱵᱮ ᱮᱱᱟᱜ ᱜᱮ ᱵᱟᱹᱭᱥᱟᱹᱜᱼᱟ᱾ ᱢᱟᱱᱮ ᱵᱚᱨᱚᱯ ᱩᱛᱟᱹᱨ ᱫᱚ ᱵᱟᱭ ᱵᱚᱨᱚᱯᱚᱜ ᱨᱮᱦᱚᱸ ᱵᱟᱹᱭᱥᱟᱹᱜᱼᱟ ᱱᱟᱦᱟᱜ ᱵᱮᱥ ᱪᱮᱦᱨᱟ᱾ ᱦᱳᱭ, 10 ᱜᱷᱚᱱᱴᱟ ᱯᱚᱨᱮᱧ ᱚᱰᱚᱠ ᱟᱹᱜᱩ ᱟᱠᱟᱫ, ᱱᱚᱜᱼᱚᱭ ᱱᱤᱛᱚᱜ ᱵᱚᱱ ᱧᱮᱞᱟ ᱦᱟᱸᱜ᱾ ᱚᱰᱚᱠ ᱠᱟᱛᱮ ᱦᱚᱸᱜᱼᱚᱭ 1.5 ᱜᱷᱚᱱᱴᱟ ᱜᱟᱱ ᱵᱟᱦᱨᱮ ᱨᱮ ᱦᱮᱱᱟᱜᱼᱟ, ᱟᱫᱚ ᱚᱱᱮ ᱵᱟᱹᱭ ᱵᱟᱹᱭ ᱛᱮ ᱜᱚᱞᱟᱜ ᱠᱟᱱᱟ, ᱫᱷᱟᱨᱮ ᱛᱮᱫᱚ ᱜᱚᱞᱟᱣ ᱧᱚᱜ ᱟᱠᱟᱱᱟ᱾ ᱟᱫᱚ ᱠᱤᱱᱛᱩ ᱟᱹᱰᱤ ᱪᱮᱦᱨᱟ ᱜᱮ ᱵᱮᱱᱟᱣ ᱟᱠᱟᱱᱟ, ᱵᱟᱡᱟᱨ ᱨᱮᱱᱟᱜ ᱞᱮᱠᱟ ᱜᱮ ᱵᱮᱱᱟᱣ ᱟᱠᱟᱱᱟ᱾ ᱟᱨ ᱚᱱᱠᱟ ᱜᱮ ᱡᱚᱢ ᱨᱮᱦᱚᱸ ᱱᱟᱦᱟᱜ ᱵᱩᱡᱷᱟᱹᱜ ᱜᱮᱭᱟ ᱱᱤᱥᱪᱳᱭ᱾ ᱦᱚᱸᱜᱼᱚᱭ ᱵᱚᱱ ᱧᱮᱞ ᱧᱟᱢᱮᱫᱼᱟ ᱛᱚ, ᱛᱤᱱᱟᱹᱜ ᱪᱮᱦᱨᱟ ᱚᱱᱮ ᱰᱷᱩᱢᱵᱟᱹᱜ ᱟᱠᱟᱱᱟ᱾ ᱜᱟᱱᱚᱜ ᱜᱮᱭᱟ, ᱪᱮᱫᱟᱜ ᱯᱩᱭᱥᱟᱹ ᱠᱷᱚᱨᱪᱟ ᱠᱟᱛᱮ ᱵᱟᱡᱟᱨ ᱨᱮᱱᱟᱜ ᱵᱚ ᱠᱤᱨᱤᱧᱟ? ᱚᱲᱟᱜ ᱨᱮᱜᱮ ᱵᱟᱨᱭᱟ ᱩᱞ ᱠᱤᱨᱤᱧ ᱟᱹᱜᱩ ᱠᱟᱛᱮ ᱱᱚᱝᱠᱟ ᱵᱚ ᱵᱮᱱᱟᱣ ᱠᱟᱛᱮ ᱵᱚ ᱡᱚᱢ ᱞᱮᱠᱷᱟᱱ ᱜᱮ ᱵᱷᱟᱜᱮᱭᱟ᱾ ᱱᱤᱡᱮᱛᱮ ᱚᱲᱟᱜ ᱨᱮᱵᱚ ᱵᱮᱱᱟᱣ ᱫᱟᱲᱮᱭᱟᱜᱼᱟ ᱡᱮᱦᱮᱛᱩ, ᱛᱟᱦᱚᱞᱮ ᱪᱮᱫᱟᱜ ᱵᱚ ᱯᱚᱭᱥᱟ ᱵᱚ ᱠᱷᱚᱨᱪᱟᱭᱟ, ᱟᱭᱤᱥᱠᱨᱤᱢ ᱵᱚ ᱠᱤᱨᱤᱧ ᱟᱹᱜᱩᱭᱟ? ᱟᱨ ᱱᱚᱝᱠᱟ ᱵᱮᱱᱟᱣ ᱛᱟᱵᱚᱱ ᱯᱮ, ᱟᱯᱮ ᱦᱚᱸ ᱵᱮᱱᱟᱣ ᱠᱟᱛᱮ ᱡᱚᱢ ᱛᱟᱵᱚᱱ ᱯᱮ᱾ ᱟᱨ ᱵᱮᱱᱟᱣ ᱜᱮᱞᱟᱭ ᱯᱮ, ᱜᱟᱱᱚᱜ ᱜᱮᱭᱟ, ᱟᱨ ᱡᱚᱢ ᱫᱟᱲᱮᱭᱟᱜᱼᱟ ᱯᱮ ᱱᱚᱝᱠᱟ ᱵᱮᱱᱟᱣ ᱠᱟᱛᱮ᱾ ᱟᱹᱰᱤ ᱱᱟᱯᱟᱭ᱾ ᱱᱚᱣᱟ ᱫᱚ ᱠᱚᱢ ᱠᱷᱚᱨᱪᱟ ᱛᱮ ᱱᱤᱡᱮᱨ ᱢᱚᱛᱚᱢ ᱵᱮᱱᱟᱣ ᱠᱮᱜᱼᱟ, ᱯᱚᱨᱤᱥᱠᱟᱨ ᱯᱚᱨᱤᱪᱪᱷᱚᱱᱱᱚ᱾ ᱵᱟᱡᱟᱨ ᱨᱮᱱᱟᱜ ᱫᱚ ᱪᱮᱫ ᱞᱮᱠᱟ ᱠᱚ ᱵᱮᱱᱟᱣᱟ ᱵᱟᱠᱚ ᱵᱮᱱᱟᱣᱟ, ᱚᱱᱟ ᱫᱚ ᱵᱟᱲᱟᱭ ᱵᱟᱹᱱᱩᱜ ᱟᱱᱟ᱾ ᱱᱚᱜᱼᱚᱭ ᱛᱚᱵᱚ ᱧᱮᱞ ᱧᱟᱢᱮᱫ ᱜᱮᱭᱟ ᱛᱤᱱᱟᱹᱜ ᱪᱮᱦᱨᱟ ᱵᱮᱱᱟᱣ ᱟᱠᱟᱱᱟ᱾ ᱟᱨ ᱱᱚᱣᱟ ᱫᱚ ᱵᱮᱴᱟ ᱦᱟᱜ ᱡᱚᱱᱢᱚ ᱫᱤᱱ ᱨᱮᱜᱮᱧ ᱵᱮᱱᱟᱣ ᱟᱠᱟᱫᱼᱟ᱾ ᱟᱨ ᱢᱟᱲᱟᱝ ᱦᱚᱸᱧ ᱵᱮᱱᱟᱣ ᱵᱟᱲᱟ ᱟᱠᱟᱫ ᱜᱮᱭᱟ, ᱟᱫᱚ ᱛᱮᱦᱮᱧ ᱫᱚ ᱟᱡᱟᱜ ᱡᱚᱱᱢᱚ ᱫᱤᱱ ᱨᱮ ᱟᱭᱤᱥᱠᱨᱤᱢ ᱠᱚᱭ ᱠᱩᱥᱤᱭᱟᱜ ᱜᱮᱭᱟ, ᱚᱱᱟ ᱪᱤᱠᱟᱹ ᱟᱫᱚ ᱱᱚᱣᱟ ᱡᱚᱱᱢᱚ ᱫᱤᱱ ᱨᱤᱧ ᱵᱮᱱᱟᱣᱟᱫ ᱫᱮᱭᱟ᱾ ᱴᱷᱤᱠ ᱜᱮᱭᱟ ᱛᱚᱵᱮ, ᱛᱮᱦᱮᱧᱟᱜ ᱵᱷᱤᱰᱤᱭᱳ ᱫᱚ ᱱᱤᱱᱟᱹᱜ ᱡᱷᱟᱹᱞ ᱜᱮ ᱛᱟᱵᱚᱱᱟ, ᱱᱚᱰᱮ ᱜᱮᱵᱚᱱ ᱢᱩᱪᱟᱹᱫᱮᱜᱼᱟ᱾ ᱯᱚᱨᱮᱨ ᱵᱷᱤᱰᱤᱭᱳ ᱨᱮ ᱟᱨᱦᱚᱸ ᱞᱚᱜᱚᱱ ᱜᱮᱵᱚᱱ ᱧᱟᱯᱟᱢ ᱜᱚᱫᱚᱜᱼᱟ᱾